ᱛᱚ ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱡᱚᱦᱟᱨ᱾ ᱟᱨ ᱛᱮᱦᱮᱧᱟᱜ ᱴᱚᱯᱤᱠ ᱫᱚ ᱦᱩᱭᱩᱜ ᱠᱟᱱ ᱛᱟᱵᱚᱱᱟ ᱣᱟᱱ ᱥᱟᱭᱤᱰ ᱞᱚᱵᱷ᱾ ᱛᱚ ᱟᱹᱰᱤᱜᱟᱱ ᱦᱚᱲ ᱞᱟᱹᱜᱤᱫ ᱛᱮ ᱱᱚᱣᱟ ᱫᱚ ᱱᱮᱜᱮᱴᱤᱵᱷ ᱴᱚᱯᱤᱠ ᱦᱩᱭ ᱫᱟᱲᱮᱭᱟᱜᱼᱟ ᱟᱨ ᱱᱚᱣᱟ ᱤᱫᱤ ᱠᱟᱛᱮ ᱟᱹᱰᱤᱜᱟᱱ ᱱᱮᱜᱮᱴᱤᱵᱷ ᱦᱚᱸᱠᱚ ᱨᱚᱲ ᱮᱢᱟᱱᱟ᱾ ᱢᱮᱱᱠᱷᱟᱱ ᱤᱧᱟᱹᱜ ᱦᱤᱥᱟᱹᱵ ᱛᱮᱫᱚ ᱡᱩᱣᱟᱹᱱ ᱠᱚ ᱵᱟᱲᱟᱭ ᱞᱟᱹᱜᱤᱫ ᱛᱮ ᱱᱚᱣᱟ ᱫᱚ ᱢᱤᱫᱴᱟᱝ ᱤᱢᱯᱚᱨᱴᱟᱱᱴ ᱴᱚᱯᱤᱠ ᱠᱟᱱ ᱜᱮᱭᱟ ᱟᱨ ᱡᱩᱣᱟᱹᱱ ᱠᱚ ᱵᱟᱲᱟᱭ ᱦᱚᱸ ᱞᱟᱹᱠᱛᱤ ᱠᱟᱱ ᱜᱮᱭᱟ᱾ ᱟᱹᱰᱤᱜᱟᱱ ᱡᱩᱣᱟᱹᱱ ᱠᱚ ᱢᱟᱱᱮ ᱣᱟᱱ ᱥᱟᱭᱤᱰ ᱞᱚᱵᱷ ᱠᱷᱟᱹᱛᱤᱨ ᱛᱮ ᱟᱠᱚᱣᱟᱜ ᱠᱮᱨᱤᱭᱚᱨ, ᱟᱠᱚᱣᱟᱜ ᱜᱳᱞ, ᱚᱱᱟ ᱠᱚ ᱡᱷᱚᱛᱚ ᱠᱚ ᱦᱤᱲᱤᱧ ᱟᱛᱮ ᱯᱩᱨᱟᱹ ᱚᱱᱟ ᱫᱩᱞᱟᱹᱲ ᱧᱟᱢ ᱞᱟᱹᱜᱤᱫ ᱛᱮ ᱩᱱᱟᱹᱝ ᱩᱱᱤ ᱯᱨᱚᱛᱤ ᱟᱴᱨᱟᱠᱥᱚᱱ ᱠᱚ ᱯᱷᱤᱞ ᱟᱠᱚ ᱫᱚ, ᱟᱠᱚ ᱞᱟᱭᱤᱯᱷ ᱨᱮ ᱪᱮᱫ ᱵᱮᱱᱟᱜ ᱨᱮᱱᱟᱜ ᱢᱮᱱᱟᱜ ᱛᱟᱠᱚᱣᱟ, ᱟᱠᱚᱨᱮᱱ ᱵᱟᱹᱠᱤ ᱚᱲᱟᱜ ᱢᱮᱢᱵᱚᱨ ᱠᱚᱣᱟᱜ ᱫᱩᱞᱟᱹᱲ ᱠᱚ ᱠᱤ ᱟᱨ ᱡᱟᱦᱟᱱᱟᱜ ᱜᱮ ᱟᱡᱟᱜ ᱞᱟᱭᱤᱯᱷ ᱨᱮ ᱟᱨ ᱵᱟᱹᱠᱤ ᱡᱟᱦᱟᱸ ᱡᱤᱱᱤᱥ ᱵᱤ ᱛᱟᱦᱮᱱᱟ, ᱚᱱᱟ ᱠᱚ ᱵᱟᱹᱜᱤᱭᱟᱛᱮ ᱵᱟᱥ ᱩᱱᱤ ᱚᱠᱚᱭ ᱱᱟᱦᱟᱜ ᱮ ᱠᱩᱥᱤᱭᱟᱭ ᱠᱟᱱᱟ, ᱩᱱᱤ ᱯᱨᱚᱛᱤ ᱜᱮ, ᱩᱱᱤ ᱪᱮᱛᱟᱱ ᱨᱮᱜᱮ ᱟᱡᱟᱜ ᱯᱷᱳᱠᱟᱥ ᱯᱩᱨᱟᱹ ᱛᱟᱦᱮᱱᱟ ᱟᱨ ᱵᱟᱹᱠᱤ ᱠᱚᱫᱚ ᱡᱷᱚᱛᱚᱭ ᱥᱟᱭᱤᱰ ᱜᱤᱰᱤ ᱠᱟᱜᱼᱟ᱾ ᱛᱚ ᱪᱚᱞᱚ ᱱᱚᱣᱟ ᱵᱟᱨᱮ ᱛᱮᱦᱚᱸ ᱠᱟᱹᱴᱤᱡ ᱵᱚᱱ ᱠᱟᱛᱷᱟ ᱞᱮᱱ ᱜᱮ᱾ ᱟᱨ ᱱᱚᱣᱟ ᱧᱮᱞ ᱞᱮᱠᱷᱟᱱ ᱢᱤᱫ ᱥᱮᱱ ᱛᱮᱫᱚ ᱟᱹᱰᱤ ᱥᱤᱨᱤᱭᱟᱥ ᱢᱮᱴᱟᱨ ᱠᱟᱱ ᱜᱮᱭᱟ, ᱟᱨ ᱵᱟᱝᱠᱷᱟᱱ ᱫᱚ ᱞᱟᱭᱤᱴ ᱛᱮᱵᱚᱱ ᱤᱫᱤ ᱠᱷᱟᱱ ᱫᱚ ᱟᱹᱰᱤ ᱞᱟᱭᱤᱴ ᱜᱮᱭᱟ᱾ ᱛᱚ ᱪᱚᱞᱚ ᱮᱦᱚᱵ ᱞᱮᱜᱮ᱾ ᱛᱚ ᱡᱷᱚᱛᱚ ᱜᱤᱫᱽᱨᱟᱹ ᱜᱮ ᱥᱠᱩᱞ ᱠᱚᱨᱮ ᱵᱚᱱ ᱯᱟᱲᱦᱟᱜ ᱥᱚᱢᱚᱭ ᱟᱵᱚᱨᱮᱱ ᱥᱟᱨ ᱠᱚ ᱢᱮᱰᱟᱢ ᱠᱚ ᱱᱚᱣᱟ ᱢᱟᱠᱚ ᱠᱩᱞᱤ ᱠᱟᱵᱚᱱ ᱜᱮᱭᱟ, ᱟᱨ ᱟᱢᱮᱢ ᱥᱮᱬᱟ ᱞᱮᱱᱠᱷᱟᱱ ᱪᱤᱞᱤᱢ ᱵᱮᱱᱟᱜᱼᱟ? ᱛᱚ ᱩᱱᱟᱹᱜ ᱥᱚᱢᱚᱭ ᱢᱟ ᱜᱤᱫᱽᱨᱟᱹ ᱢᱚᱱᱮ ᱚᱱᱠᱟ ᱢᱟ ᱢᱚᱱᱮ ᱠᱮᱴᱮᱡ ᱟᱛᱮ ᱢᱟ ᱱᱟᱦᱟᱜ ᱵᱟᱵᱚ ᱞᱟᱹᱭ ᱠᱟᱜᱼᱟ᱾ ᱮᱱᱛᱮ ᱨᱮᱦᱚᱸ ᱟᱵᱚ ᱡᱟᱦᱟᱸ ᱯᱨᱚᱯᱷᱮᱥᱚᱱ ᱠᱚᱵᱚᱱ ᱧᱮᱞ ᱠᱟᱠᱚᱣᱟ ᱵᱚᱱ, ᱟᱵᱚᱣᱟᱜ ᱢᱮᱫ ᱥᱟᱢᱱᱟ ᱨᱮ ᱡᱟᱦᱟᱸ ᱯᱨᱚᱯᱷᱮᱥᱚᱱ ᱟᱵᱚ ᱵᱮᱥ ᱵᱚᱱ ᱵᱩᱡᱷᱟᱹᱣ ᱠᱟᱠᱚᱣᱟ, ᱚᱠᱚᱭ ᱫᱚ ᱞᱟᱹᱭᱟ ᱤᱧ ᱫᱚᱧ ᱴᱤᱪᱚᱨᱚᱜᱼᱟ, ᱚᱠᱚᱭ ᱫᱚ ᱞᱟᱹᱭᱟ ᱤᱧ ᱫᱚᱧ ᱰᱚᱠᱴᱚᱨᱚᱜᱼᱟ, ᱚᱠᱚᱭ ᱫᱚ ᱞᱟᱹᱭᱟ ᱤᱧ ᱫᱚ ᱯᱩᱞᱤᱥᱤᱧ ᱵᱮᱱᱟᱜᱼᱟ, ᱡᱟᱦᱟᱱᱟᱜ ᱱᱚᱝᱠᱟ ᱧᱮᱞ ᱢᱮᱫ ᱥᱟᱢᱟᱝ ᱨᱮ᱾ ᱟᱨ ᱚᱱᱠᱟ ᱤᱧᱡᱤᱱᱤᱭᱟᱨ ᱠᱚ ᱮᱢᱟᱱ ᱠᱚ ᱟᱨᱦᱚᱸ ᱡᱟᱦᱟᱸ ᱱᱮᱛᱟᱨ ᱟᱹᱰᱤᱜᱟᱱ ᱯᱷᱤᱞᱰ ᱢᱮᱱᱟᱜᱼᱟ, ᱚᱱᱟ ᱠᱚ ᱵᱟᱨᱮ ᱛᱮᱢᱟ ᱩᱱᱟᱹᱜ ᱢᱟ ᱱᱟᱦᱟᱜ ᱵᱟᱠᱚ ᱵᱟᱲᱟᱭ ᱠᱟᱜᱼᱟ ᱜᱤᱫᱽᱨᱟᱹ ᱨᱮᱢᱟ᱾ ᱡᱟᱦᱟᱸ ᱠᱚ ᱧᱮᱞ ᱠᱟᱜᱼᱟ ᱠᱚ ᱢᱮᱫ ᱥᱟᱢᱟᱝ ᱨᱮ, ᱚᱱᱟ ᱠᱚᱜᱮ ᱵᱮᱱᱟᱜ ᱨᱮᱱᱟᱜ ᱠᱩᱠᱢᱩ ᱠᱚ ᱧᱮᱞᱟ᱾ ᱛᱚ ᱧᱮᱞ ᱯᱮ, ᱜᱤᱫᱽᱨᱟᱹ ᱨᱮᱦᱚᱸ ᱢᱤᱫᱴᱟᱝ ᱠᱩᱠᱢᱩ ᱛᱟᱦᱮᱸ ᱠᱟᱱ ᱛᱟᱵᱚᱱᱟ, ᱤᱧ ᱱᱚᱣᱟᱧ ᱵᱮᱱᱟᱜᱼᱟ ᱢᱮᱱᱛᱮ᱾ ᱠᱤᱱᱛᱩ ᱡᱚᱠᱷᱚᱱ ᱡᱩᱣᱟᱹᱱ ᱤᱫᱤᱜ ᱟᱢ, ᱥᱠᱩᱞ ᱠᱷᱚᱱᱟᱜ ᱩᱰᱩᱠ ᱟᱛᱮ ᱠᱚᱞᱮᱡᱽ ᱮᱢ ᱪᱟᱞᱟᱜᱼᱟ, ᱩᱱᱟᱹᱜ ᱥᱚᱢᱚᱭ ᱫᱚ ᱟᱫᱚ ᱱᱤᱝᱠᱟᱹ ᱛᱮᱦᱚᱸ ᱠᱟᱛᱷᱟ ᱫᱚ ᱦᱩᱭᱩᱜ ᱠᱟᱱᱟ, ᱦᱚᱨᱢᱳᱱᱟᱞ ᱪᱮᱧᱡᱮᱥ ᱠᱷᱟᱹᱛᱤᱨ ᱚᱱᱟ ᱫᱚ ᱦᱩᱭᱩᱜᱼᱟ᱾ ᱮᱱᱛᱮ ᱨᱮᱦᱚᱸ ᱡᱩᱫᱤ ᱢᱚᱱᱮ ᱞᱮᱠᱟᱱ ᱡᱤᱱᱤᱥ ᱵᱟᱢ ᱟᱠᱚᱴᱮᱭᱟ, ᱤᱱᱟᱹ ᱠᱷᱟᱱ ᱢᱚᱱᱮ ᱜᱮ ᱟᱢᱮ ᱟᱠᱚᱴ ᱢᱮᱭᱟᱭ᱾ ᱢᱟᱱᱮ ᱪᱮᱫ, ᱢᱤᱫᱴᱟᱝ ᱚᱯᱳᱡᱤᱴ ᱡᱮᱱᱰᱟᱨ ᱯᱨᱚᱛᱤ ᱡᱩᱫᱤ ᱟᱢ ᱟᱴᱨᱟᱠᱥᱚᱱ ᱮᱢ ᱯᱷᱤᱞ ᱠᱮᱜᱼᱟ ᱟᱨ ᱚᱱᱛᱮ ᱜᱮᱢ ᱠᱚᱭᱚᱜ ᱠᱮᱜᱼᱟ, ᱩᱱᱤ ᱥᱮᱱ ᱜᱮ ᱟᱢᱟᱜ ᱢᱚᱱᱮ ᱴᱟᱱᱟᱣ ᱮᱱᱟ, ᱤᱱᱟᱹ ᱠᱷᱟᱱ ᱢᱟ ᱟᱢ ᱢᱟ ᱚᱞ ᱯᱟᱲᱦᱟᱣ ᱢᱟᱢ ᱰᱷᱤᱞᱟᱹ ᱠᱮᱫ᱾ ᱟᱨ ᱡᱟᱦᱟᱸ ᱠᱟᱹᱢᱤ ᱞᱟᱹᱜᱤᱫ ᱟᱭᱳᱼᱵᱟᱵᱟ ᱠᱤᱱ ᱵᱷᱮᱡᱟ ᱟᱠᱟᱫ ᱢᱮᱭᱟ, ᱚᱱᱟ ᱡᱩᱫᱤ ᱵᱟᱢ ᱠᱟᱹᱢᱤᱭᱟ, ᱪᱟᱸᱫᱚ ᱵᱚᱸᱜᱟ ᱠᱩᱲᱟᱹᱭ ᱦᱚᱸ ᱵᱟᱭ ᱮᱢᱟᱢᱟᱭ᱾ ᱠᱟᱹᱢᱤ ᱜᱮ ᱵᱟᱢ ᱠᱟᱹᱢᱤ ᱠᱟᱜᱼᱟ ᱟᱨ ᱚᱱᱟ ᱨᱮᱱᱟᱜ ᱠᱩᱲᱟᱹᱭ ᱮᱢ ᱟᱥᱚᱜ ᱛᱮᱫᱚ ᱦᱩᱭᱩᱜᱼᱟ? ᱛᱚ ᱟᱢ ᱡᱩᱫᱤ ᱚᱞᱚᱜ ᱯᱟᱲᱦᱟᱣ ᱠᱤᱱ ᱵᱷᱮᱡᱟ ᱟᱠᱟᱫ ᱢᱮᱭᱟ, ᱱᱤᱦᱟᱹᱛᱤ ᱡᱟᱦᱟᱱᱟᱜ ᱟᱹᱠᱤᱱᱟᱜ ᱦᱚᱸ ᱟᱸᱥ ᱢᱮᱱᱟᱜᱼᱟ ᱟᱢ ᱪᱮᱛᱟᱱ ᱨᱮ᱾ ᱟᱨ ᱟᱢ ᱦᱚᱸ ᱚᱱᱟ ᱤᱫᱤ ᱠᱟᱛᱮ ᱜᱮᱢ ᱚᱞᱚᱜ ᱯᱟᱲᱦᱟᱜ ᱠᱟᱱᱟ, ᱵᱟᱝᱠᱷᱟᱱ ᱢᱟ ᱰᱟᱹᱝᱨᱤ ᱛᱟᱹᱱᱤᱡ ᱮᱢ ᱜᱩᱯᱤ ᱠᱮᱠᱚᱣᱟ ᱟᱨ ᱵᱟᱝᱠᱷᱟᱱ ᱵᱟᱹᱭᱦᱟᱹᱲ ᱛᱟᱹᱱᱤᱡ ᱠᱤ ᱵᱟᱹᱫᱽ ᱵᱟᱹᱭᱦᱟᱹᱲ ᱨᱮ ᱦᱩᱱᱟᱹᱝ ᱮᱢ ᱪᱟᱥ ᱠᱮᱭᱟ᱾ ᱟᱹᱠᱤᱱᱟᱜ ᱦᱚᱸ ᱟᱸᱥ ᱢᱮᱱᱟᱜ ᱜᱮᱭᱟ, ᱚᱱᱟ ᱠᱷᱟᱹᱛᱤᱨ ᱜᱮᱠᱤᱱ ᱵᱷᱮᱡᱟ ᱟᱠᱟᱫ ᱢᱮᱭᱟ᱾ ᱢᱟᱱᱮ ᱢᱤᱫ ᱵᱟᱨ ᱯᱩᱭᱥᱟᱹ ᱡᱟᱦᱟᱸ ᱛᱤᱱᱟᱹᱜ ᱠᱤᱱ ᱨᱳᱡᱽᱜᱟᱨᱮᱜᱼᱟ, ᱚᱱᱟ ᱨᱳᱡᱽᱜᱟᱨ ᱟᱹᱠᱤᱱᱟᱜ ᱟᱭᱟᱥᱤ ᱨᱮ ᱵᱟᱝ ᱞᱟᱜᱟᱣ ᱛᱮ, ᱟᱹᱠᱤᱱᱟᱜ ᱢᱚᱱ ᱯᱚᱥᱚᱸᱫ ᱨᱮᱱᱟᱜ ᱡᱤᱱᱤᱥ, ᱥᱟᱹᱲᱤ ᱥᱟᱭᱟ, ᱢᱟᱱᱮ ᱡᱟᱦᱟᱱᱟᱜ ᱜᱮ ᱟᱹᱠᱤᱱ ᱠᱤᱱ ᱪᱟᱦᱟᱣ ᱞᱮᱠᱷᱟᱱ ᱚᱱᱟ ᱯᱩᱭᱥᱟᱹ ᱟᱹᱠᱤᱱᱟᱜ ᱞᱟᱭᱤᱯᱷ ᱨᱮᱠᱤᱱ ᱠᱷᱚᱨᱪᱚ ᱫᱟᱲᱮᱭᱟᱜ ᱠᱮᱭᱟ᱾ ᱠᱤᱱᱛᱩ ᱩᱱᱠᱤᱱ ᱪᱮᱫ ᱞᱟᱹᱜᱤᱫ ᱟᱢ ᱠᱤᱱ ᱮᱢ ᱟᱠᱟᱫ ᱢᱮᱭᱟ? ᱟᱢᱟᱜ ᱵᱮᱥ ᱞᱟᱭᱤᱯᱷ ᱦᱩᱭᱩᱜ ᱢᱟ᱾ ᱟᱨ ᱚᱞᱚᱜ ᱯᱟᱲᱦᱟᱣ ᱮᱢ ᱪᱷᱩᱴᱟᱹᱣ ᱞᱮᱱᱠᱷᱟᱱ ᱡᱟᱦᱟᱱ ᱡᱤᱱᱤᱥ ᱜᱮ ᱡᱩᱫᱤ ᱵᱮᱥ ᱞᱮᱠᱟᱢ ᱪᱷᱩᱴᱟᱹᱜ ᱠᱷᱟᱱ ᱫᱚ ᱦᱩᱭ ᱫᱚ ᱦᱩᱭᱩᱜ ᱜᱮᱭᱟ᱾ ᱟᱨ ᱡᱩᱫᱤ ᱦᱚᱸ ᱵᱟᱢ ᱧᱟᱢᱮᱜᱼᱟ ᱪᱟᱹᱠᱨᱤ ᱠᱚ, ᱠᱤᱪᱷᱩ ᱱᱚᱞᱮᱡᱽ ᱨᱮᱦᱚᱸ ᱜᱮᱭᱟᱱᱮᱜᱼᱟ ᱟᱨ ᱟᱢᱟᱜ ᱞᱟᱭᱤᱯᱷ ᱨᱮ ᱚᱱᱟ ᱠᱚ ᱤᱭᱩᱡᱽ ᱟᱛᱮ ᱡᱟᱦᱟᱱᱟᱜ ᱵᱟᱝ ᱡᱟᱦᱟᱱᱟᱜ ᱮᱢ ᱥᱟᱠᱥᱮᱥᱚᱜ ᱜᱮᱭᱟ, ᱠᱚᱢ ᱥᱮ ᱠᱚᱢ ᱠᱚᱱᱯᱷᱤᱰᱮᱱᱴ ᱨᱮᱦᱚᱸᱢ ᱵᱩᱡᱷᱟᱹᱣᱟ᱾ ᱛᱚ ᱟᱢ ᱡᱩᱫᱤ ᱚᱱᱟ ᱠᱟᱹᱢᱤ ᱜᱮ ᱵᱟᱹᱜᱤᱭᱟᱛᱮ ᱮᱴᱟᱜ ᱥᱮᱱ ᱜᱮᱢ ᱪᱟᱞᱟᱜᱼᱟ, ᱮᱴᱟᱜ ᱰᱟᱦᱟᱨ ᱛᱮᱢ ᱪᱟᱞᱟᱜᱼᱟ, ᱛᱚᱠᱷᱟᱱ ᱫᱚ ᱠᱟᱹᱢᱤ ᱵᱟᱢ ᱠᱟᱹᱢᱤ ᱠᱟᱜ ᱠᱷᱟᱱ ᱠᱩᱲᱟᱹᱭ ᱦᱚᱸ ᱵᱟᱢ ᱧᱟᱢᱟ ᱥᱮ, ᱚᱱᱠᱟᱱ ᱠᱟᱛᱷᱟ᱾ ᱟᱨ ᱩᱱᱟᱹᱜ ᱥᱚᱢᱚᱭ ᱜᱤᱫᱽᱨᱟᱹ ᱢᱟᱱᱮ ᱯᱩᱨᱟᱹ ᱥᱟᱹᱨᱫᱤ ᱡᱩᱣᱟᱹᱱ ᱚᱠᱛᱚ ᱠᱟᱱ ᱛᱟᱠᱚᱣᱟ, ᱛᱚ ᱦᱚᱨᱢᱳᱱᱟᱞ ᱪᱮᱧᱡᱮᱥ ᱢᱟ ᱦᱩᱭᱩᱜ ᱜᱮᱭᱟ᱾ ᱚᱯᱳᱡᱤᱴ ᱡᱮᱱᱰᱟᱨ ᱯᱨᱚᱛᱤ ᱦᱚᱸ ᱢᱟᱱᱮ ᱟᱠᱚᱨᱥᱚᱬ ᱵᱟᱲᱦᱟᱜ ᱜᱮᱭᱟ᱾ ᱟᱨ ᱚᱱᱟ ᱦᱤᱥᱟᱹᱵ ᱛᱮ ᱟᱠᱚᱨᱥᱚᱬ ᱦᱚᱸ ᱟᱠᱚᱨᱥᱚᱬ ᱜᱮᱭᱟᱢ᱾ ᱠᱤᱱᱛᱩ ᱢᱤᱫᱴᱟᱝ ᱠᱟᱛᱷᱟ ᱦᱩᱭᱩᱜ ᱠᱟᱱᱟ, ᱟᱢ ᱡᱩᱫᱤ ᱟᱢᱟᱜ ᱢᱚᱱᱮᱢ ᱟᱠᱚᱴ ᱠᱮᱫᱮᱭᱟ, ᱢᱟᱱᱮ ᱛᱮᱦᱮᱧ ᱡᱮ ᱢᱤᱫ ᱜᱷᱟᱹᱲᱤᱡ ᱨᱮᱱᱟᱜ ᱨᱟᱹᱥᱠᱟᱹ, ᱵᱟᱝᱠᱷᱟᱱ ᱛᱤᱱᱟᱹᱜ ᱫᱤᱱ ᱱᱟᱦᱟᱜ ᱢᱤᱫ ᱛᱮᱞᱤᱧ ᱯᱟᱲᱦᱟᱜ ᱠᱟᱱᱟ, ᱤᱱᱟᱹᱜ ᱫᱤᱱ ᱜᱮ ᱱᱟᱦᱟᱜ ᱨᱟᱹᱥᱠᱟᱹ ᱨᱟᱹᱥᱠᱤ, ᱟᱨ ᱵᱟᱹᱠᱤ ᱢᱟ ᱱᱟᱦᱟᱜ ᱞᱟᱭᱤᱯᱷ ᱴᱟᱭᱤᱢ ᱯᱟᱲᱟᱣ ᱠᱟᱱᱟ, ᱢᱟᱱᱮ ᱢᱤᱫ ᱥᱮᱨᱢᱟ ᱵᱟᱨ ᱥᱮᱨᱢᱟ ᱨᱮᱱᱟᱜ ᱠᱤ ᱱᱤᱛᱚᱜ ᱠᱷᱚᱬᱤᱠᱚ ᱥᱩᱠᱷᱚ ᱯᱟᱭ ᱢᱤᱫ ᱜᱷᱟᱹᱲᱤᱡ ᱟᱡᱟᱜ ᱨᱩᱯ ᱢᱚᱦᱚᱨ ᱧᱮᱞᱛᱮ ᱡᱟᱦᱟᱸ ᱟᱴᱨᱟᱠᱥᱚᱱ ᱮᱢ ᱯᱷᱤᱞ ᱮᱜᱼᱟ, ᱚᱱᱟ ᱤᱫᱤᱭᱟᱛᱮ ᱟᱢ ᱞᱟᱭᱤᱯᱷ ᱨᱮᱱᱟᱜ 40 ᱵᱚᱨᱥᱚ ᱡᱮᱢ ᱱᱚᱥᱴᱚ ᱜᱤᱰᱤᱭᱮᱜᱼᱟ, ᱚᱱᱟ ᱢᱟ ᱵᱟᱢ ᱩᱭᱦᱟᱹᱨᱮᱜᱼᱟ᱾ ᱢᱚᱱᱮ ᱫᱚ ᱪᱮᱫ ᱮ ᱠᱷᱚᱡᱚᱜᱼᱟ? ᱢᱚᱱᱮ ᱫᱚ ᱥᱟᱨᱟ ᱜᱷᱟᱱᱮ ᱨᱟᱹᱥᱠᱟᱹ ᱜᱮ ᱠᱷᱚᱡᱚᱜᱼᱟᱭ᱾ ᱟᱡ ᱚᱠᱟ ᱡᱤᱱᱤᱥ ᱨᱮ ᱨᱟᱹᱥᱠᱟᱹᱭ ᱵᱩᱡᱷᱟᱹᱣᱟᱭ, ᱟᱡ ᱢᱚᱱᱮ ᱫᱚ ᱚᱱᱛᱮ ᱜᱮ ᱴᱟᱱᱟᱜᱼᱟ᱾ ᱟᱢ ᱡᱩᱫᱤ ᱡᱟᱛᱨᱟ ᱯᱟᱛᱟ ᱨᱮᱦᱚᱸ ᱛᱟᱢᱥᱟ ᱮᱱᱮᱡ, ᱰᱷᱟᱹᱣᱩᱞ ᱛᱟᱢᱥᱟ, ᱵᱚᱞ ᱮᱱᱮᱡ, ᱮᱢᱟᱱ ᱛᱮᱢᱟᱱ ᱡᱟᱦᱟᱸ ᱵᱤ ᱢᱚᱱᱮ ᱡᱟᱦᱟᱸ ᱥᱟᱱᱛᱤ ᱮᱢᱟᱭᱟᱭ, ᱨᱟᱹᱥᱠᱟᱹ ᱮᱢᱟᱭᱟᱭ, ᱚᱱᱛᱮ ᱜᱮ ᱢᱚᱱᱮ ᱫᱚᱭ ᱴᱟᱱᱟᱣᱟᱭ᱾ ᱚᱠᱟ ᱠᱚᱥᱴᱚᱣᱟ ᱚᱱᱛᱮ ᱫᱚ ᱛᱤᱥ ᱨᱮᱦᱚᱸ ᱢᱚᱱᱮ ᱫᱚ ᱵᱟᱭ ᱴᱟᱱᱟᱣᱟ᱾ ᱛᱚ ᱚᱱᱟ ᱫᱚ ᱟᱢ ᱪᱮᱛᱟᱱ ᱨᱮ ᱩᱭᱦᱟᱹᱨ ᱫᱚ, ᱟᱢ ᱱᱤᱛᱚᱜ ᱨᱮᱱᱟᱜ ᱨᱟᱹᱥᱠᱟᱹᱢ ᱦᱟᱛᱟᱣᱟ ᱥᱮ ᱟᱨ ᱵᱟᱹᱠᱤ ᱡᱟᱦᱟᱸ 40 ᱵᱚᱨᱥᱚ ᱠᱤ 50 ᱵᱚᱨᱥᱚ ᱟᱢᱟᱜ ᱥᱟᱨᱮᱡ ᱮᱱᱟ, ᱚᱱᱟ ᱞᱟᱹᱜᱤᱫ ᱛᱮ ᱟᱢ ᱪᱮᱫ ᱰᱤᱥᱤᱥᱚᱱᱮᱢ ᱦᱟᱛᱟᱣᱟ? ᱟᱨ ᱡᱩᱫᱤ ᱟᱢ ᱵᱟᱹᱠᱤᱭᱟᱜ 40 ᱵᱚᱨᱥᱚᱢ ᱩᱭᱦᱟᱹᱨᱮᱜᱼᱟ, ᱤᱱᱟᱹ ᱠᱷᱟᱱ ᱫᱚ ᱱᱚᱣᱟ ᱡᱮ ᱢᱤᱫ ᱜᱷᱟᱹᱲᱤᱡ ᱞᱟᱹᱜᱤᱫ ᱟᱡ ᱥᱮᱱᱮᱢ ᱟᱴᱨᱟᱠᱚᱜ ᱠᱟᱱᱟ, ᱮᱢᱟᱱᱚᱜ ᱠᱟᱱᱟᱢ, ᱚᱱᱟ ᱠᱚᱨᱮ ᱠᱷᱚᱱ ᱫᱚ ᱟᱠᱚᱴᱚᱜ ᱢᱮ ᱦᱚᱸ᱾ ᱠᱚᱲᱟ ᱜᱤᱫᱽᱨᱟᱹ ᱠᱩᱲᱤ ᱜᱤᱫᱽᱨᱟᱹ ᱢᱤᱫᱴᱟᱝ ᱡᱟᱭᱜᱟ ᱨᱮᱢ ᱯᱟᱲᱦᱟᱜ ᱠᱟᱱᱟ ᱟᱨ ᱚᱱᱟ ᱮᱡᱽ ᱨᱮ ᱚᱱᱟ ᱯᱨᱚᱵᱞᱮᱢ ᱦᱩᱭᱩᱜ ᱜᱮᱭᱟ, ᱟᱴᱨᱟᱠᱥᱚᱱ ᱦᱩᱭᱩᱜ ᱜᱮᱭᱟ᱾ ᱛᱚ ᱚᱱᱟ ᱠᱚᱫᱚ ᱱᱚᱨᱢᱟᱞᱤ ᱥᱟᱭᱤᱰ ᱜᱤᱰᱤ ᱠᱟᱜ ᱢᱮ᱾ ᱟᱢᱟᱜ ᱢᱚᱱᱮ ᱨᱮ ᱱᱚᱣᱟ ᱟᱹᱜᱩᱭ ᱢᱮ, ᱱᱚᱣᱟ ᱱᱩᱭ ᱡᱟᱦᱟᱸ ᱪᱚᱨᱚᱠᱮ ᱧᱮᱞᱚᱜ ᱠᱟᱱ ᱠᱷᱟᱹᱛᱤᱨ, ᱵᱟᱝᱠᱷᱟᱱ ᱱᱩᱭ ᱯᱨᱚᱛᱤ ᱡᱟᱦᱟᱸ ᱤᱧᱟᱹᱜ ᱟᱴᱨᱟᱠᱥᱚᱱ ᱦᱤᱡᱩᱜ ᱠᱟᱱᱟ, ᱚᱱᱟᱜᱮ, ᱚᱱᱟ ᱟᱴᱨᱟᱠᱥᱚᱱ ᱜᱮ ᱤᱧᱟᱹᱜ ᱫᱚ ᱫᱩᱥᱢᱚᱱ ᱠᱟᱱᱟ᱾ ᱢᱟᱱᱮ ᱱᱩᱭ ᱤᱧᱮ ᱪᱮᱫ ᱞᱮᱠᱟ ᱵᱟᱝᱟ ᱥᱮ ᱥᱤᱞᱜᱟᱹᱣᱤᱧ ᱠᱟᱱᱟᱭ, ᱟᱢ ᱫᱚ ᱠᱚᱢᱡᱳᱨ ᱜᱮᱭᱟᱢ ᱤᱧ ᱠᱷᱚᱱ ᱫᱚ, ᱤᱧ ᱥᱮᱱ ᱜᱮᱢ ᱟᱴᱨᱟ ᱠᱚᱜᱼᱟ᱾ ᱟᱨ ᱢᱤᱢᱤᱫ ᱡᱚᱠᱷᱟ ᱱᱚᱝᱠᱟ ᱦᱩᱭᱩᱜᱼᱟ ᱥᱮ, ᱢᱟᱱᱮ ᱠᱚᱲᱟ ᱜᱤᱫᱽᱨᱟᱹ ᱠᱚ ᱠᱩᱲᱤ ᱡᱟᱦᱟᱱᱟᱜ ᱠᱚ ᱢᱮᱱ ᱟᱠᱟᱫ ᱠᱚ ᱠᱷᱟᱱ ᱜᱮ ᱟᱹᱰᱤ ᱞᱚᱜᱚᱱ ᱠᱚ ᱟᱸᱡᱚᱢ ᱛᱟᱠᱚᱣᱟ ᱠᱚ᱾ ᱱᱟᱛᱮ ᱟᱠᱚ ᱴᱷᱮᱱ ᱯᱩᱭᱥᱟᱹ ᱛᱟᱦᱮᱱ ᱵᱟᱝ ᱛᱟᱦᱮᱱ, ᱡᱟᱦᱟᱸ ᱞᱮᱠᱟ ᱛᱮᱜᱮ ᱚᱱᱟ ᱠᱚ ᱯᱷᱩᱞᱯᱷᱤᱞᱟᱠᱚ᱾ ᱚᱱᱟ ᱫᱚ ᱪᱮᱫ ᱦᱩᱭᱩᱜ ᱠᱟᱱᱟ, ᱠᱷᱟᱹᱞᱤ ᱟᱢ ᱥᱳ ᱚᱯᱷ ᱮᱜᱼᱟᱢ, ᱟᱢ ᱞᱟᱹᱜᱤᱫ ᱡᱷᱚᱛᱚᱱᱟᱜ ᱤᱧ ᱠᱚᱨᱟᱣ ᱫᱟᱲᱮᱭᱟᱜᱼᱟ, ᱠᱤᱱᱛᱩ ᱨᱤᱭᱮᱞᱤᱴᱤ ᱡᱚᱠᱷᱚᱱ ᱡᱩᱫᱤ ᱟᱹᱵᱤᱱ ᱢᱚᱱᱮ ᱢᱮ ᱟᱢ ᱟᱡ ᱨᱤᱡᱷᱟᱹᱣ ᱞᱟᱹᱜᱤᱫ ᱡᱷᱚᱛᱚᱱᱟᱜ ᱮᱢ ᱠᱚᱨᱟᱣᱮᱫᱼᱟ, ᱟᱢᱟᱜ ᱴᱟᱭᱤᱢ, ᱟᱢᱟᱜ ᱮᱯᱷᱚᱨᱴᱥ ᱡᱷᱚᱛᱚᱱᱟᱜ ᱮᱢ ᱮᱢᱮᱜᱼᱟ, ᱟᱢᱟᱜ ᱯᱩᱭᱥᱟᱹ ᱦᱚᱸᱢ ᱮᱢᱮᱜᱼᱟ, ᱟᱨ ᱡᱩᱫᱤ ᱨᱤᱭᱮᱞᱤᱴᱤ ᱱᱚᱝᱠᱟ ᱦᱩᱭᱩᱜᱼᱟ, ᱟᱹᱵᱤᱱ ᱵᱟᱯᱞᱟᱜ ᱟᱹᱵᱤᱱ ᱟᱨ ᱚᱱᱟ ᱠᱚ ᱡᱤᱱᱤᱥ ᱵᱟᱢ ᱮᱢ ᱫᱟᱲᱮᱭᱟᱜᱼᱟ, ᱛᱚᱠᱷᱟᱱ ᱫᱚ ᱪᱮᱫ ᱦᱩᱭᱩᱜᱼᱟ? ᱥᱮᱭ ᱵᱟᱯᱟᱜᱚᱜ ᱜᱮᱭᱟᱵᱤᱱ᱾ ᱛᱚ ᱡᱩᱫᱤ ᱦᱚᱸ ᱦᱚᱲ ᱥᱟᱢᱟᱝ ᱨᱮ ᱵᱟᱹᱵᱤᱱ ᱵᱟᱯᱟᱜᱚᱜ ᱨᱮᱦᱚᱸ, ᱟᱹᱵᱤᱱ ᱵᱷᱤᱛᱤᱨ ᱨᱮᱫᱚ ᱵᱮᱥ ᱵᱟᱭ ᱛᱟᱦᱮᱱᱟ ᱥᱚᱢᱯᱚᱨᱠᱚ ᱛᱟᱹᱵᱤᱱ᱾ ᱛᱚ ᱚᱱᱟ ᱵᱚᱫᱚᱞ ᱛᱮ ᱟᱯᱮ ᱟᱯᱮᱭᱟᱜ ᱢᱚᱱᱮ ᱟᱠᱚᱴ ᱯᱮ, ᱵᱷᱟᱹᱵᱤ ᱯᱮ, ᱱᱚᱣᱟ ᱫᱚ ᱢᱤᱫᱴᱟᱝ ᱡᱩᱫᱽᱫᱷᱚ ᱵᱷᱩᱢᱤ ᱠᱟᱱᱟ ᱟᱨ ᱱᱚᱣᱟ ᱟᱴᱨᱟᱠᱥᱚᱱ ᱠᱚ ᱥᱟᱞᱟᱜ ᱠᱷᱟᱹᱯᱟᱹᱨᱤᱭᱟᱹᱣ ᱦᱩᱭᱟᱹᱧ ᱠᱟᱱᱟ, ᱛᱟᱯᱟᱢ ᱦᱩᱭᱟᱹᱧ ᱠᱟᱱᱟ, ᱤᱧ ᱫᱩᱧ ᱮᱠᱞᱟ ᱜᱮᱭᱟ, ᱟᱠᱚ ᱫᱚᱠᱚ ᱥᱚᱦᱮ ᱡᱟᱱᱟ, ᱟᱨ ᱤᱧ ᱪᱮᱫ ᱞᱮᱠᱟᱛᱮ ᱩᱱᱠᱩ ᱴᱷᱮᱱ ᱠᱷᱚᱱᱟᱜ ᱫᱟᱲᱮᱜ ᱨᱮᱱᱟᱜ ᱢᱮᱱᱟᱜ ᱛᱤᱧᱟ᱾ ᱟᱯᱮᱭᱟᱜ ᱢᱚᱱᱮ ᱠᱚᱱᱴᱨᱳᱞ ᱞᱮᱠᱷᱟᱱ ᱜᱮ ᱡᱷᱚᱛᱚᱱᱟᱜ᱾ ᱜᱤᱫᱽᱨᱟᱹ ᱯᱷᱤᱭᱩᱪᱟᱨᱮ ᱩᱭᱦᱟᱹᱨᱟᱭ, ᱟᱡᱟᱜ ᱵᱷᱚᱵᱤᱥᱥᱚᱛᱮ ᱩᱭᱦᱟᱹᱨᱟᱭ, ᱩᱱᱤ ᱫᱚ ᱛᱤᱥ ᱨᱮᱦᱚᱸ ᱱᱚᱣᱟ ᱠᱚᱨᱮ ᱫᱚ ᱢᱟᱱᱮ ᱯᱷᱟᱸᱥᱟᱜ ᱨᱮᱦᱚᱸᱭ ᱩᱰᱩᱠᱚᱜ ᱜᱮᱭᱟᱭ᱾ ᱪᱮᱫᱟᱜ ᱥᱮ ᱩᱱᱤ ᱟᱡ ᱮ ᱩᱭᱦᱟᱹᱨᱟ, ᱱᱩᱭ ᱢᱤᱫᱴᱟᱝ ᱦᱚᱲ ᱞᱟᱹᱜᱤᱫ ᱛᱮ ᱤᱧᱟᱹᱜ ᱯᱩᱨᱟᱹ ᱵᱷᱚᱵᱤᱥᱥᱚᱛ ᱱᱚᱥᱴᱚᱜᱼᱟ᱾ ᱤᱧ ᱢᱟ ᱟᱡ ᱠᱷᱟᱹᱛᱤᱨ ᱛᱮ, ᱟᱡ ᱛᱟᱭᱚᱢ ᱨᱮ ᱯᱟᱲᱟᱣ ᱛᱮ ᱤᱧᱟᱹᱜ ᱯᱟᱲᱦᱟᱜ ᱠᱷᱚᱱᱟᱜ ᱢᱚᱱᱮᱧ ᱦᱟᱴᱟᱣ ᱛᱤᱧᱟ, ᱟᱡ ᱯᱟᱹᱪᱷᱞᱟᱹ ᱨᱮᱜᱮ ᱥᱟᱨᱟ ᱜᱷᱩᱲᱤᱡ ᱤᱧ ᱛᱟᱦᱮᱱᱟ᱾ ᱟᱨ ᱩᱱᱤ ᱫᱚ ᱢᱟᱱᱮ ᱟᱢ ᱯᱨᱚᱛᱤ ᱩᱱᱟᱹᱜ ᱜᱮ ᱚᱣᱟᱱ ᱥᱟᱭᱤᱰ ᱠᱟᱱᱟ, ᱡᱮᱦᱮᱛᱩ ᱟᱢ ᱜᱮ ᱡᱟᱹᱥᱛᱤ ᱮᱯᱷᱚᱨᱴᱥ ᱢᱟᱢ ᱰᱟᱞᱟᱣᱟ ᱟᱡ ᱴᱷᱮᱱ᱾ ᱛᱚ ᱩᱱᱤ ᱫᱚ ᱟᱡᱟᱜ ᱠᱟᱹᱢᱤ ᱨᱮ, ᱟᱡᱟᱜ ᱫᱷᱮᱭᱟᱱ ᱨᱮ ᱟᱡ ᱫᱚ ᱛᱟᱦᱮᱱᱟᱭ, ᱩᱱᱤ ᱫᱚ ᱢᱟᱲᱟᱝ ᱛᱮ ᱪᱟᱞᱟᱜᱼᱟᱭ, ᱟᱢ ᱫᱚᱢ ᱯᱷᱮᱞᱩᱭᱟᱨᱚᱜᱼᱟ, ᱛᱟᱭᱚᱢ ᱨᱮᱢ ᱛᱟᱦᱮᱱᱟ, ᱟᱢᱟᱜ ᱵᱷᱚᱵᱤᱥᱥᱚᱛ ᱠᱷᱟᱨᱟᱯᱚᱜᱼᱟ᱾ ᱟᱨ ᱱᱚᱣᱟ ᱡᱟᱦᱟᱸᱢ ᱞᱟᱹᱭᱮᱜᱼᱟ ᱥᱮ, ᱠᱚᱞᱮᱡᱽ ᱴᱟᱭᱤᱢ ᱨᱮᱱᱟᱜ ᱞᱚᱵᱽ ᱠᱚᱨᱮ ᱜᱮ ᱡᱟᱹᱥᱛᱤ ᱚᱣᱟᱱ ᱥᱟᱭᱤᱰ ᱞᱚᱵᱽ ᱦᱩᱭᱩᱜᱼᱟ᱾ ᱟᱨ ᱢᱤᱫ ᱡᱮᱠᱷᱟ ᱡᱩᱫᱤ ᱟᱢᱟᱜ ᱯᱷᱤᱭᱩᱪᱟᱨ ᱨᱮ ᱟᱢᱮᱢ ᱯᱷᱮᱞ ᱮᱱᱟ ᱟᱨ ᱛᱟᱭᱚᱢ ᱮᱱᱟᱢ, ᱤᱱᱟᱹ ᱠᱷᱟᱱ ᱫᱚ ᱩᱱᱤ ᱫᱚ ᱧᱮᱞᱮᱭᱟᱢ ᱟᱢ ᱠᱷᱚᱱᱟᱜ ᱢᱟᱲᱟᱝ ᱤᱫᱤᱜᱼᱟᱭ ᱟᱨ ᱵᱟᱹᱜᱤ ᱦᱚᱴᱚ ᱟᱢᱟᱭ᱾ ᱟᱨ ᱩᱱᱤᱭᱟᱜ ᱞᱟᱭᱤᱯᱷ ᱫᱚ ᱵᱮᱥ ᱛᱮᱜᱮ ᱠᱟᱴᱟᱜᱼᱟ᱾ ᱠᱷᱟᱥ ᱠᱚᱨᱮ ᱠᱚᱲᱟ ᱜᱤᱫᱽᱨᱟᱹᱣᱟᱜ ᱞᱟᱭᱤᱯᱷ ᱨᱮ ᱡᱟᱹᱥᱛᱤ ᱱᱚᱣᱟ ᱫᱚ ᱜᱷᱚᱴᱟᱜᱼᱟ, ᱪᱮᱫᱟᱜ ᱥᱮ ᱩᱱᱠᱩ ᱟᱠᱚ ᱜᱮ ᱡᱟᱹᱥᱛᱤ ᱮᱯᱷᱚᱨᱴᱥ ᱠᱚ ᱰᱟᱞᱟᱣ ᱟᱠᱚ᱾ ᱠᱩᱲᱤ ᱫᱚ ᱩᱱᱟᱹᱜ ᱪᱮᱫ ᱦᱚᱸ ᱴᱮᱱᱥᱚᱱ ᱵᱟᱠᱚ ᱦᱟᱛᱟᱣᱟ ᱠᱚ, ᱪᱚᱞᱚ ᱱᱩᱭ ᱵᱟᱝ ᱨᱮᱦᱚᱸ ᱵᱷᱚᱵᱤᱥᱥᱚᱛ ᱨᱮ ᱤᱧ ᱡᱟᱦᱟᱸᱭ ᱴᱷᱮᱱ ᱜᱮ ᱱᱟᱦᱟᱜ ᱵᱮᱥ ᱨᱮᱜᱮᱧ ᱛᱟᱦᱮᱱ ᱜᱮᱭᱟ᱾ ᱟᱨ ᱚᱱᱟ ᱦᱩᱭᱩᱜ ᱜᱮᱭᱟ, ᱯᱨᱟᱭ ᱧᱮᱞ ᱠᱚᱣᱟᱢ ᱛᱮᱦᱮᱧ ᱡᱟᱦᱟᱸᱭ ᱞᱟᱹᱜᱤᱫ ᱟᱢᱮᱢ ᱜᱤᱰᱜᱤᱰᱟᱹᱜ ᱠᱟᱱᱟ, ᱟᱡ ᱯᱤᱪᱷᱞᱟᱹ ᱨᱮ ᱴᱟᱭᱤᱢ ᱮᱢ ᱥᱯᱮᱱᱰ ᱮᱜᱼᱟ, ᱟᱡ ᱞᱟᱹᱜᱤᱫ ᱛᱮ ᱟᱢᱟᱜ ᱵᱷᱚᱵᱤᱥᱥᱚᱛ ᱠᱟᱛᱷᱟᱢ ᱦᱤᱲᱤᱧᱮᱜᱼᱟ, ᱟᱡ ᱜᱮ ᱟᱢᱤᱡ ᱡᱷᱚᱛᱚᱱᱤᱡ ᱞᱮᱠᱟᱢ ᱢᱟᱱᱟᱣᱮ ᱠᱟᱱᱟ, ᱟᱡ ᱢᱤᱫ ᱡᱮᱠᱷᱟᱭ ᱠᱚᱞ ᱟᱠᱟᱫ ᱢᱮᱠᱷᱟᱱ ᱡᱷᱚᱛᱚᱱᱟᱜ ᱠᱟᱹᱢᱤ ᱵᱟᱹᱜᱤᱭᱟᱛᱮᱢ ᱫᱟᱹᱲᱮᱜᱼᱟ, ᱩᱱᱤ ᱦᱚᱲ ᱜᱮ ᱱᱟᱦᱟᱜ ᱢᱤᱫ ᱫᱤᱱ ᱦᱤᱞᱳᱜ ᱵᱷᱚᱵᱤᱥᱥᱚᱛ ᱨᱮ ᱟᱢᱮ ᱫᱟᱹᱲ ᱵᱟᱹᱜᱤᱭᱟᱢᱟᱭ᱾ ᱟᱨ ᱚᱱᱟ ᱦᱚᱸ ᱦᱩᱭ ᱫᱟᱲᱮᱭᱟᱜᱼᱟ ᱟᱢ ᱯᱟᱥᱴᱟ ᱥᱮᱱ ᱠᱷᱚᱱᱟᱜ ᱜᱮᱢ ᱢᱮᱱᱮᱜᱼᱟ, ᱟᱡ ᱨᱤᱡᱮᱠᱴ ᱦᱚᱸᱭ ᱫᱟᱲᱮᱭᱟᱢᱟᱭ᱾ ᱛᱚ ᱨᱤᱡᱮᱠᱴ ᱫᱚ ᱟᱡᱟᱜ ᱪᱚᱭᱮᱥ ᱠᱟᱱᱟ, ᱪᱮᱫᱟᱜ ᱥᱮ ᱟᱢᱟᱜ ᱡᱟᱦᱟᱸ ᱞᱮᱠᱟ ᱠᱩᱠᱢᱩ ᱢᱮᱱᱟᱜᱼᱟ, ᱟᱢᱟᱜ ᱡᱟᱦᱟᱸ ᱞᱮᱠᱟ ᱤᱪᱪᱷᱟ ᱢᱮᱱᱟᱜᱼᱟ, ᱟᱡᱟᱜ ᱦᱚᱸ ᱚᱱᱠᱟ ᱜᱮ ᱠᱩᱠᱢᱩ ᱢᱮᱱᱟᱜᱼᱟ, ᱟᱡᱟᱜ ᱦᱚᱸ ᱚᱱᱠᱟ ᱜᱮ ᱤᱪᱪᱷᱟ ᱢᱮᱱᱟᱜᱼᱟ᱾ ᱛᱚ ᱨᱤᱡᱮᱠᱴ ᱟᱨ ᱥᱤᱞᱮᱠᱴ ᱫᱚ ᱯᱩᱨᱟᱹᱯᱩᱨᱤ ᱟᱡ ᱪᱮᱛᱟᱱ ᱨᱮ ᱰᱤᱯᱮᱱᱰᱟᱭ᱾ ᱛᱚ ᱟᱢ ᱯᱟᱥᱴᱟ ᱥᱮᱱ ᱠᱷᱚᱱᱟᱜ ᱟᱢ ᱡᱮ ᱢᱤᱫ ᱦᱚᱲ ᱞᱟᱹᱜᱤᱫ ᱮᱢ ᱯᱟᱜᱚᱞ ᱤᱫᱤᱜ ᱠᱟᱱᱟ ᱟᱢᱟᱜ ᱡᱷᱚᱛᱚᱱᱟᱜ ᱦᱤᱲᱤᱧ ᱟᱛᱮ, ᱚᱱᱟ ᱯᱟᱜᱽᱞᱟᱢᱤ ᱵᱚᱱᱫ ᱢᱮ᱾ ᱵᱟᱥ ᱟᱢᱟᱜ ᱯᱷᱳᱠᱚᱥ ᱫᱚᱦᱚᱭ ᱢᱮ ᱟᱢᱟᱜ ᱠᱮᱨᱤᱭᱚᱨ ᱪᱮᱛᱟᱱ ᱨᱮ, ᱟᱭᱳᱼᱵᱟᱵᱟᱣᱟᱜ ᱠᱩᱠᱢᱩ ᱪᱮᱛᱟᱱ ᱨᱮ᱾ ᱟᱨ ᱵᱟᱝᱠᱷᱟᱱ ᱡᱟᱦᱟᱱᱟᱜ ᱡᱩᱫᱤ ᱦᱚᱸ ᱟᱹᱰᱤ ᱡᱳᱨ ᱜᱮ ᱟᱴᱨᱟᱠᱥᱚᱱ ᱮᱢ ᱯᱷᱤᱞᱮᱜᱼᱟ ᱩᱱᱤ ᱠᱩᱲᱤ ᱯᱨᱚᱛᱤ, ᱩᱱᱟᱹᱜ ᱥᱚᱢᱚᱭ ᱟᱢ ᱡᱟᱦᱟᱸ ᱡᱤᱱᱤᱥ ᱮᱢ ᱠᱩᱥᱤᱭᱟᱜᱼᱟ ᱚᱱᱟ ᱠᱚᱨᱟᱣ ᱢᱮ᱾ ᱢᱩᱵᱷᱤᱢ ᱧᱮᱞ ᱫᱟᱲᱮᱭᱟᱜᱼᱟ, ᱵᱟᱝᱠᱷᱟᱱ ᱜᱮᱢ ᱦᱚᱸᱢ ᱠᱷᱮᱞ ᱫᱟᱲᱮᱭᱟᱜᱼᱟ, ᱟᱨ ᱵᱟᱝᱠᱷᱟᱱ ᱡᱟᱦᱟᱱᱟᱜ ᱟᱢᱮᱢ ᱠᱩᱥᱤᱭᱟᱜᱼᱟ ᱥᱮᱨᱮᱧ ᱛᱟᱹᱱᱤᱡ ᱟᱸᱡᱚᱢ ᱢᱮ᱾ ᱠᱤᱱᱛᱩ ᱤᱱᱟᱹ ᱥᱚᱢᱚᱭ ᱟᱢᱟᱜ ᱢᱚᱱᱮ ᱟᱠᱚᱴᱮᱢ, ᱡᱮ ᱚᱱᱟ ᱢᱚᱱᱮ ᱵᱟᱭ ᱞᱟᱹᱭᱟ ᱥᱮ, "ᱢᱮᱛᱟᱭ ᱢᱮ, ᱢᱮᱛᱟᱭ ᱢᱮ, ᱢᱮᱛᱟᱭ ᱢᱮ, ᱢᱮᱛᱟᱭ ᱢᱮ, ᱠᱩᱥᱤᱭᱟᱢ ᱠᱟᱹᱱᱟᱹᱧ, ᱠᱩᱥᱤᱭᱟᱢ ᱠᱟᱹᱱᱟᱹᱧ", ᱚᱱᱟ ᱥᱤᱥᱴᱮᱢ ᱵᱟᱝᱟ᱾ ᱠᱤ ᱟᱡ ᱮ ᱢᱮᱛᱟᱦᱟᱜ ᱢᱮᱭᱟᱭ ᱢᱮᱱᱛᱮ ᱟᱡ ᱯᱟᱹᱪᱷᱞᱟᱹ ᱛᱮ ᱡᱷᱟᱸᱜᱩᱞ ᱡᱷᱟᱸᱜᱩᱞ ᱥᱮᱛᱟ ᱞᱮᱠᱟᱢ ᱫᱟᱹᱲ ᱟᱹᱪᱩᱨᱚᱜᱼᱟ, ᱚᱱᱟ ᱦᱚᱸ ᱵᱟᱝᱟ᱾ ᱢᱚᱱᱮ ᱠᱚᱱᱴᱨᱳᱞ ᱢᱮ ᱡᱷᱚᱛᱚ ᱠᱷᱚᱱᱟᱜ ᱢᱟᱲᱟᱝ᱾ ᱵᱚᱨᱚᱝ ᱟᱢ ᱢᱚᱱᱮᱛᱮ ᱵᱷᱟᱹᱵᱤ ᱢᱮᱥᱮ, ᱱᱚᱣᱟ ᱡᱟᱦᱟᱸ ᱪᱚᱨᱚᱠ ᱢᱚᱦᱚᱨ ᱧᱮᱞᱛᱮ ᱤᱧᱤᱧ ᱟᱴᱨᱟᱠᱚᱜ ᱠᱟᱱᱟ, ᱵᱟᱠᱷᱟᱱ ᱱᱩᱭ ᱧᱮᱞᱛᱮ ᱤᱧ ᱡᱟᱦᱟᱸ ᱤᱧᱟᱹᱜ ᱢᱚᱱᱮ ᱴᱟᱱᱟᱣᱮᱫᱼᱟᱭ, ᱚᱱᱟᱜᱮ ᱥᱚᱛᱨᱩ ᱠᱟᱱᱟᱭ, ᱩᱱᱤᱜᱮ ᱤᱧ ᱥᱟᱞᱟᱜ ᱫᱚ ᱤᱧᱟᱹᱜ ᱵᱷᱚᱵᱤᱥᱥᱚᱛ ᱱᱚᱥᱴᱚ ᱞᱟᱹᱜᱤᱫ ᱦᱮᱡ ᱟᱠᱟᱱᱟᱭ᱾ ᱱᱚᱣᱟ ᱢᱟᱱᱮ ᱛᱟᱨ ᱢᱮᱱᱛᱮ ᱡᱮ ᱩᱱᱤ ᱥᱟᱞᱟᱜ ᱠᱷᱟᱨᱟᱯ ᱮᱢ ᱵᱮᱵᱚᱦᱟᱨᱟ ᱚᱱᱠᱟ ᱫᱚ ᱵᱟᱝᱟ, ᱟᱢᱟᱜ ᱢᱚᱱᱮ ᱟᱠᱚᱴ ᱞᱟᱹᱜᱤᱫ ᱛᱮ ᱟᱢᱤᱡ ᱢᱚᱱᱮ ᱵᱩᱡᱷᱟᱹᱣᱟᱭ ᱢᱮ᱾ ᱱᱚᱣᱟ ᱡᱟᱦᱟᱸ ᱡᱤᱱᱤᱥ ᱧᱮᱞᱛᱮ, ᱡᱟᱦᱟᱸᱭ ᱱᱩᱭ ᱠᱩᱲᱤ ᱧᱮᱞᱛᱮ, ᱵᱟᱝᱠᱷᱟᱱ ᱱᱩᱭᱟᱜ ᱞᱩᱠ ᱧᱮᱞᱛᱮ ᱤᱧ ᱟᱴᱨᱟᱠᱚᱜ ᱠᱟᱱᱟ, ᱚᱱᱟ ᱫᱚ ᱢᱤᱫᱴᱟᱝ ᱤᱧᱤᱡ ᱫᱩᱥᱢᱚᱱ ᱞᱮᱠᱟᱜᱮ᱾ ᱚᱱᱟ ᱡᱤᱱᱤᱥ ᱫᱚ ᱡᱟᱦᱟᱸ ᱧᱮᱞᱛᱮ ᱤᱧᱤᱧ ᱟᱴᱨᱟᱠᱚᱜ ᱠᱟᱱᱟ, ᱚᱱᱟ ᱫᱚ ᱤᱧᱟᱹᱜ ᱫᱩᱥᱢᱚᱱ ᱠᱟᱱᱟ᱾ ᱟᱨ ᱱᱚᱣᱟ ᱜᱮ ᱨᱩᱠᱟᱣᱟᱹᱴ ᱠᱟᱱᱟ ᱤᱧᱟᱹᱜ ᱞᱟᱭᱤᱯᱷ ᱨᱮ ᱥᱟᱠᱥᱮᱥᱚᱜ ᱨᱮᱫᱚ᱾ ᱛᱚ ᱠᱟᱹᱴᱤᱡ ᱜᱤᱫᱽᱨᱟᱹ ᱠᱚ ᱚᱱᱠᱟ ᱢᱟᱱᱮ ᱢᱟᱭᱤᱱᱰ ᱵᱟᱝ ᱢᱮᱪᱚᱨ ᱠᱚᱜ ᱛᱟᱠᱚᱣᱟ, ᱟᱨ ᱚᱠᱚᱭ ᱚᱱᱠᱟ ᱞᱟᱹᱭ ᱞᱟᱹᱜᱤᱫ ᱦᱚᱸ ᱦᱚᱲ ᱵᱟᱠᱚ ᱛᱟᱦᱮᱱᱟ, ᱚᱱᱟ ᱪᱤᱠᱟᱹ ᱚᱱᱠᱟ ᱯᱷᱟᱸᱥᱟᱣ ᱜᱚᱫᱚᱜ ᱜᱮᱭᱟ ᱠᱚ᱾ ᱛᱚ ᱡᱚᱛᱚ ᱦᱚᱲ ᱜᱮᱯᱮ ᱵᱟᱲᱟᱭᱟ ᱠᱚᱞᱮᱡᱽ ᱨᱮᱱᱟᱜ ᱞᱚᱵᱽ ᱠᱚ ᱠᱤ ᱠᱚᱞᱮᱡᱽ ᱴᱟᱭᱤᱢ ᱨᱮᱱᱟᱜ, ᱥᱠᱩᱞ ᱴᱟᱭᱤᱢ ᱨᱮᱱᱟᱜ ᱞᱚᱵᱽ ᱠᱚᱫᱚ ᱠᱷᱩᱵ ᱠᱚᱢ ᱥᱟᱠᱥᱮᱥᱚᱜᱼᱟ᱾ ᱟᱨ ᱡᱟᱦᱟᱸᱭ ᱠᱚ ᱥᱟᱠᱥᱮᱥᱚᱜ ᱠᱷᱟᱱ ᱠᱚ, ᱛᱚ ᱵᱟᱰᱟᱭ ᱜᱮᱭᱟ ᱯᱮ ᱩᱱᱠᱩᱣᱟᱜ ᱞᱟᱭᱤᱯᱷ ᱪᱮᱫ ᱞᱮᱠᱟ ᱪᱟᱞᱟᱜᱼᱟ, ᱱᱟ ᱡᱮ ᱥᱟᱶᱨᱮ ᱴᱟᱠᱟ ᱯᱩᱭᱥᱟᱹ ᱛᱟᱦᱮᱱ ᱛᱟᱢᱟ, ᱟᱢ ᱛᱚ ᱮᱠ ᱨᱮ ᱟᱭᱳᱼᱵᱟᱵᱟ ᱪᱮᱛᱟᱱ ᱨᱮ ᱰᱤᱯᱮᱱᱰ ᱮᱢ ᱛᱟᱦᱮᱱᱟ, ᱟᱨ ᱚᱱᱟ ᱥᱟᱶᱛᱮ ᱟᱢᱤᱡ ᱮᱨᱟ ᱩᱨᱩ ᱜᱤᱫᱽᱨᱟᱹ ᱯᱤᱫᱽᱨᱟᱹ, ᱟᱨ ᱥᱚᱝᱥᱟᱨ ᱨᱮᱱᱟᱜ ᱦᱟᱱᱟ ᱱᱟᱣᱟ, ᱢᱤᱫᱴᱟᱝ ᱯᱚᱨᱤᱵᱟᱨ ᱵᱟᱨᱭᱟ ᱯᱚᱨᱤᱵᱟᱨ ᱢᱤᱫ ᱴᱷᱮᱱᱚᱜᱼᱟ, ᱢᱟᱱᱮ ᱦᱟᱱᱟ ᱯᱚᱨᱤᱵᱟᱨ ᱨᱮᱱᱟᱜ ᱡᱟᱦᱟᱱᱟᱜ ᱚᱠᱮᱡᱚᱱ, ᱡᱟᱦᱟᱱᱟᱜ ᱯᱷᱮᱥᱴᱤᱵᱷᱟᱞ, ᱡᱟᱦᱟᱱᱟᱜ ᱜᱮ ᱱᱟᱦᱟᱜ ᱦᱩᱭᱩᱜ ᱠᱟᱱᱟ ᱦᱟᱱᱟ ᱯᱚᱨᱤᱵᱟᱨ ᱨᱮ, ᱚᱸᱰᱮ ᱦᱚᱸᱢ ᱮᱴᱮᱱᱰᱮᱫ ᱜᱮᱭᱟ, ᱵᱤᱦᱟᱹ ᱵᱟᱯᱞᱟ ᱵᱷᱟᱸᱰᱟᱱ ᱪᱷᱩᱛᱠᱟᱹ ᱢᱩᱛᱠᱟᱹ ᱡᱚᱛᱚᱱᱟᱜ᱾ ᱟᱨ ᱱᱚᱣᱟ ᱯᱚᱨᱤᱵᱟᱨ ᱨᱮ ᱡᱟᱦᱟᱱᱟᱜ ᱦᱩᱭᱩᱜᱼᱟ, ᱱᱚᱰᱮ ᱦᱚᱸ ᱚᱱᱠᱟ ᱜᱮᱢ ᱮᱴᱮᱱᱰᱮᱜᱼᱟ᱾ ᱢᱟᱱᱮ ᱫᱩᱭ ᱜᱩᱬᱟᱜ ᱠᱟᱱᱟ, ᱠᱷᱚᱨᱪᱚ ᱫᱩᱭ ᱜᱩᱬᱟᱜ ᱠᱟᱱᱟ, ᱠᱤᱱᱛᱩ ᱤᱱᱠᱚᱢ ᱫᱚ ᱟᱢ ᱵᱟᱝ ᱛᱟᱦᱮᱱᱟ, ᱱᱟᱛᱮ ᱮᱡᱽ ᱵᱟᱝ ᱦᱩᱭ ᱠᱚᱜ ᱛᱟᱢᱟ᱾ ᱟᱨ ᱜᱤᱫᱽᱨᱟᱹ ᱯᱤᱫᱽᱨᱟᱹ ᱤᱫᱤᱭᱟᱛᱮ ᱦᱚᱸ ᱟᱹᱰᱤᱜᱟᱱ ᱯᱨᱚᱵᱞᱮᱢ ᱠᱨᱤᱭᱮᱴᱚᱜᱼᱟ᱾ ᱛᱚ ᱱᱚᱜᱼᱚ ᱱᱚᱣᱟ ᱦᱩᱭᱩᱜ ᱠᱟᱱ ᱛᱟᱵᱚᱱᱟ ᱠᱟᱛᱷᱟ᱾ ᱛᱚ ᱟᱯᱮ ᱜᱮ ᱩᱭᱦᱟᱹᱨᱚᱜ ᱯᱮ ᱢᱟ ᱠᱤ ᱱᱚᱣᱟ ᱚᱣᱟᱱ ᱥᱟᱭᱤᱰ ᱡᱟᱦᱟᱸ ᱟᱴᱨᱟᱠᱥᱚᱱ ᱠᱚᱯᱮ ᱯᱷᱤᱞᱮᱫ ᱠᱷᱟᱱ ᱟᱨ ᱵᱟᱝᱠᱷᱟᱱ ᱞᱚᱵᱽ ᱨᱮ ᱢᱮᱱᱟᱜ ᱯᱮ ᱨᱮᱦᱚᱸ ᱟᱯᱮ ᱚᱠᱟ ᱯᱮ ᱪᱩᱡᱟᱜ ᱠᱟᱱᱟ, 40 ᱵᱚᱨᱥᱚ ᱨᱮᱱᱟᱜ ᱞᱟᱭᱤᱯᱷ ᱥᱮ ᱱᱚᱜᱼᱚᱭ ᱠᱤᱪᱷᱤ 2 ᱵᱚᱨᱥᱚ ᱥᱟᱶ ᱥᱟᱶ ᱯᱟᱲᱦᱟᱜ ᱥᱚᱢᱚᱭ ᱨᱮᱱᱟᱜ ᱚᱱᱟ ᱨᱟᱹᱥᱠᱟᱹ, ᱚᱠᱟ ᱨᱟᱹᱥᱠᱟᱹ ᱟᱯᱮ ᱫᱚᱯᱮ ᱠᱷᱚᱡᱚᱜ ᱠᱟᱱᱟ ᱯᱮ? ᱱᱤᱛᱚᱜ ᱡᱩᱫᱤ ᱟᱯᱮ ᱚᱱᱟ ᱚᱣᱟᱱ ᱥᱟᱭᱤᱰ ᱞᱚᱵᱽ ᱠᱷᱟᱹᱛᱤᱨ, ᱟᱴᱨᱟᱠᱥᱚᱱ ᱯᱷᱤᱞ ᱠᱷᱟᱹᱛᱤᱨ ᱯᱮ ᱛᱟᱦᱟᱣ ᱫᱚᱦᱚᱜᱼᱟ ᱥᱮ ᱟᱨ ᱢᱟᱲᱟᱝ ᱛᱮ ᱵᱟᱯᱮ ᱞᱟᱦᱟᱜᱼᱟ, ᱛᱚ ᱚᱞᱚᱜ ᱯᱟᱲᱦᱟᱣ ᱦᱚᱸ ᱟᱫᱷᱟᱱ ᱜᱤᱫᱽᱨᱟᱹ ᱢᱟᱠᱚ ᱵᱟᱹᱜᱤᱭᱟᱠᱚ, ᱵᱟᱯᱞᱟ ᱜᱚᱫᱚᱜ ᱟᱠᱚ᱾ ᱛᱚ ᱵᱷᱟᱹᱵᱤ ᱯᱮ ᱟᱜᱟᱢᱤ ᱫᱤᱱ ᱟᱯᱮᱭᱟᱜ ᱪᱮᱫ ᱞᱮᱠᱟᱛᱮ ᱱᱟᱦᱟᱜ ᱠᱷᱟᱸᱰᱟᱜᱼᱟ, ᱥᱮᱭ ᱚᱠᱟᱨᱮ ᱱᱟᱞᱦᱟ ᱢᱩᱡᱽᱨᱤᱭᱟ ᱛᱮᱜᱮ ᱯᱮ ᱪᱚᱲᱟᱜ ᱟᱯᱮ᱾ ᱟᱨ ᱡᱩᱫᱤ ᱦᱚᱸ ᱟᱯᱮ ᱱᱤᱛᱚᱜ ᱯᱮ ᱟᱠᱚᱴ ᱫᱚᱦᱚ ᱟᱛᱮ ᱱᱟᱦᱟᱜ ᱯᱮ ᱢᱟᱲᱟᱝ ᱥᱮᱱ ᱯᱮ ᱞᱟᱦᱟᱜᱼᱟ, ᱪᱟᱹᱠᱨᱤ ᱵᱟᱯᱮ ᱧᱟᱢ ᱨᱮᱦᱚᱸ ᱠᱚᱢ ᱥᱮ ᱠᱚᱢ ᱤᱱᱟᱹᱜ ᱢᱟᱭᱤᱱᱰ ᱨᱮᱫᱚ ᱢᱮᱪᱚᱨ ᱠᱚᱜ ᱛᱟᱯᱮᱭᱟ ᱠᱤ ᱤᱧ ᱤᱱᱠᱚᱢ ᱞᱟᱹᱜᱤᱫ ᱪᱮᱫ ᱤᱧ ᱪᱤᱠᱟᱹᱭᱟ ᱪᱮᱫ ᱵᱟᱝᱟ᱾ ᱱᱟᱣᱟ ᱱᱟᱣᱟ ᱱᱚᱞᱮᱡᱽ ᱠᱚᱯᱮ ᱧᱮᱞ, ᱢᱟᱱᱮ ᱪᱮᱫᱚᱜ ᱟᱯᱮ, ᱵᱟᱲᱟᱭᱟᱯᱮ, ᱥᱠᱤᱞ ᱠᱚᱯᱮ ᱪᱮᱫᱚᱜ ᱟᱯᱮ, ᱟᱨ ᱚᱱᱟ ᱠᱚ ᱤᱭᱩᱴᱤᱞᱟᱭᱤᱡᱽ ᱜᱮᱭᱟᱯᱮ ᱟᱯᱮᱭᱟᱜ ᱞᱟᱭᱤᱯᱷ ᱨᱮᱦᱚᱸ ᱵᱮᱵᱚᱦᱟᱨ ᱜᱮᱭᱟᱯᱮ᱾ ᱟᱨ ᱠᱚᱢ ᱥᱮ ᱠᱚᱢ ᱱᱤᱛᱚᱜ ᱠᱷᱚᱱᱟᱜ ᱦᱩᱭᱟᱛᱚ ᱠᱚᱢ ᱫᱷᱟᱨᱟ ᱨᱮᱦᱚᱸ ᱦᱩᱭ ᱦᱚᱪᱚᱱᱤᱡ, ᱠᱤᱱᱛᱩ ᱱᱟᱥᱮᱱᱟᱜ ᱠᱟᱹᱡ ᱱᱤᱛᱚᱜᱟᱜ ᱞᱟᱭᱤᱯᱷ ᱠᱷᱚᱱᱟᱜ ᱵᱮᱥᱴ ᱵᱮᱦᱛᱚᱨ ᱫᱚᱯᱮ ᱵᱮᱱᱟᱣ ᱜᱮᱭᱟ᱾ ᱛᱚ ᱪᱚᱞᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨ ᱡᱩᱫᱤ ᱱᱟᱦᱟᱜ ᱵᱮᱥ ᱯᱮ ᱵᱩᱡᱷᱟᱹᱣ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾